बिजनेस के रेस में वही लोग शामिल होते हैं जिनको अपने आप पर विश्वास होता है। पैसा पर फोकस करोगे तो ये लिमिट से आएगा, लेकिन अगर सीखने पर फोकस करोगे तो ये अनलिमिटेड आएगा। ᱦᱚᱲ ᱦᱚᱯᱚᱱ ᱵᱟᱵᱚᱱ ᱯᱷᱮᱨᱟᱣᱜ ᱠᱟᱱᱟ, ᱠᱟᱨᱚᱱ ᱵᱮᱯᱟᱨ ᱵᱟᱹᱱᱤᱡᱽ ᱨᱮ ᱵᱟᱵᱚᱱ ᱯᱷᱮᱰᱚᱜ ᱠᱟᱱᱟ᱾ ᱦᱚᱲ ᱦᱚᱯᱚᱱ ᱵᱟᱵᱚᱱ ᱯᱷᱮᱨᱟᱣᱜ ᱠᱟᱱᱟ, ᱠᱟᱨᱚᱱ ᱞᱟᱹᱴᱩ ᱠᱩᱠᱢᱩ ᱵᱟᱵᱚᱱ ᱧᱮᱞᱮᱫ ᱠᱟᱱᱟ᱾ ᱵᱮᱸᱜᱮᱫ ᱢᱮᱫ ᱨᱮ ᱞᱟᱹᱴᱩ ᱠᱩᱠᱢᱩ ᱧᱮᱞ ᱠᱟᱛᱮ ᱵᱤᱡᱽᱱᱮᱥ ᱨᱮᱭᱟᱜ ᱨᱮᱥ ᱨᱮ ᱯᱷᱮᱰ ᱟᱠᱟᱱᱟ ᱟᱞᱤᱯᱷᱤᱭᱩ ᱦᱟᱸᱥᱫᱟ ᱩᱨᱩᱯᱷᱮ ᱮᱞᱮᱠᱥ᱾ ᱛᱤᱦᱤᱧ ᱥᱟᱱᱛᱟᱞ ᱠᱚᱞᱚᱱᱤ ᱨᱮᱭᱟᱜ ᱥᱮᱵᱟᱯᱩᱨ ᱟᱛᱳ ᱨᱮᱱ ᱡᱩᱣᱟᱹᱱ ᱠᱚᱲᱟ ᱟᱞᱤᱯᱷᱤᱭᱩ ᱦᱟᱸᱥᱫᱟ ᱫᱚ ᱰᱤᱝᱰᱤᱝᱟ ᱵᱟᱡᱟᱨ ᱥᱩᱨ ᱥᱩᱭᱤᱪ ᱜᱮᱴ ᱠᱷᱚᱱ ᱯᱚᱪᱷᱤᱢ ᱟᱨ ᱰᱤᱝᱰᱤᱝᱟ ᱛᱷᱟᱱᱟ ᱠᱷᱚᱱ ᱯᱩᱨᱩᱵ ᱨᱩᱯᱥᱤ ᱮᱭᱟᱨᱯᱳᱨᱴ ᱪᱟᱞᱟᱜ ᱨᱳᱰ ᱟᱲᱮ ᱨᱮ ᱫᱟ ᱜᱚᱲᱚᱢᱵᱟ ᱠᱤᱪᱮᱱ ᱧᱩᱛᱩᱢᱟᱱᱟᱜ ᱢᱤᱫ ᱰᱷᱟᱵᱟ ᱠᱚᱢ ᱨᱮᱥᱴᱩᱨᱮᱱᱴ ᱮ ᱠᱷᱩᱞᱟᱹ ᱟᱠᱟᱫᱟ᱾ ᱛᱤᱦᱤᱧ ᱜᱟᱛᱮ ᱯᱮᱲᱟ ᱟᱨ ᱟᱰᱮ ᱯᱟᱥᱮ ᱴᱚᱞᱟ ᱨᱮᱱ ᱦᱚᱲ ᱠᱚ ᱟᱱᱛᱮ ᱩᱰᱷᱟᱹᱣ ᱠᱟᱹᱢᱤ ᱦᱩᱭ ᱥᱟᱹᱛ ᱮᱱᱟ᱾ ᱟᱸᱡᱚᱢ ᱟᱵᱚᱱ ᱥᱟᱱᱛᱟᱞ ᱡᱩᱣᱟᱹᱱ ᱠᱚ ᱞᱟᱹᱜᱤᱫ ᱟᱞᱤᱯᱷᱤᱭᱩ ᱦᱟᱸᱥᱫᱟ ᱪᱮᱫ ᱮ ᱢᱮᱱ ᱟᱠᱟᱫᱟ᱾ ᱛᱤᱦᱤᱧ ᱧᱮᱞ ᱫᱟᱲᱮᱭᱟᱜ ᱠᱟᱱᱟ ᱵᱚᱱ, ᱱᱚᱜᱼᱚᱭ ᱟᱵᱚ ᱥᱟᱢᱟᱝ ᱨᱮ ᱫᱟ ᱜᱚᱲᱚᱢᱵᱟ ᱠᱤᱪᱮᱱ ᱛᱤᱦᱤᱧ ᱫᱚ ᱳᱯᱮᱱᱤᱝ ᱦᱩᱭᱮᱱ ᱛᱟᱵᱚᱱᱟ ᱥᱮ ᱠᱷᱩᱞᱟᱹᱣ ᱦᱩᱭᱮᱱ ᱛᱟᱵᱚᱱᱟ᱾ ᱟᱫᱚ ᱡᱚᱛᱚ ᱠᱚᱵᱚᱱ ᱱᱮᱣᱛᱟ ᱦᱚᱪᱚᱜ ᱠᱟᱱᱟ, ᱡᱮᱢᱚᱱ ᱱᱚᱰᱮ ᱵᱚ ᱦᱤᱡᱩᱜ᱾ ᱱᱚᱰᱮ ᱫᱚ ᱟᱵᱚ ᱡᱟᱹᱛᱤᱭᱟᱹᱨᱤ ᱨᱮᱱᱟᱜ ᱡᱚᱢ ᱧᱩ, ᱡᱮᱞᱮᱠᱟ ᱜᱩᱰᱩ ᱡᱤᱞ, ᱥᱟᱶᱛᱮ ᱨᱟᱯᱟᱜ ᱥᱩᱠᱨᱤ ᱡᱤᱞ ᱟᱨ ᱨᱟᱯᱟᱜ ᱥᱤᱢ ᱡᱤᱞ ᱥᱮ ᱛᱚᱨᱦᱚᱫ ᱡᱤᱞ ᱠᱚ, ᱵᱟᱺᱵᱤ ᱠᱚ, ᱨᱚᱠᱚᱡ ᱠᱚ, ᱡᱚᱛᱚ ᱠᱚ ᱱᱚᱰᱮ ᱵᱚ ᱧᱟᱢ ᱫᱟᱲᱮᱭᱟᱠᱚ ᱠᱟᱱᱟ᱾ ᱟᱨ ᱡᱚᱛᱚ ᱵᱚᱱ ᱱᱮᱣᱛᱟ ᱦᱚᱪᱚᱜ ᱠᱟᱱᱟ, ᱡᱮᱢᱚᱱ ᱵᱚ ᱦᱤᱡᱩᱜ ᱱᱚᱰᱮ, ᱟᱨ ᱱᱚᱰᱮ ᱦᱮᱡ ᱥᱟᱶ ᱥᱟᱶᱛᱮ ᱡᱮᱢᱚᱱ ᱟᱵᱚᱣᱟᱜ ᱚᱠᱟᱴᱟᱜ ᱡᱟᱹᱛᱤᱭᱟᱹᱨᱤ ᱨᱮᱱᱟᱜ ᱡᱚᱢ ᱧᱩ ᱚᱠᱟᱴᱟᱜ ᱢᱮᱱᱟᱜ, ᱚᱱᱟ ᱡᱮᱢᱚᱱ ᱵᱚᱱ ᱟᱴᱠᱟᱨ ᱤᱫᱤ, ᱪᱮᱫ ᱞᱮᱠᱟ ᱦᱩᱭᱩᱜ ᱠᱟᱱᱟ ᱵᱟᱝ ᱦᱩᱭᱩᱜ ᱠᱟᱱᱟ᱾ ᱧᱮᱞ ᱵᱚᱱ ᱡᱮ ᱛᱮᱦᱮᱧᱟᱜ ᱫᱤᱱ ᱨᱮ ᱟᱵᱚ ᱡᱮᱦᱮᱛᱩ ᱟᱥᱟᱢ ᱫᱤᱥᱚᱢ ᱨᱮᱵᱚ ᱛᱟᱦᱮᱱ ᱠᱟᱱᱟ, ᱟᱥᱟᱢ ᱫᱤᱥᱚᱢ ᱨᱮ ᱟᱵᱚ ᱞᱟᱹᱜᱤᱫ ᱟᱹᱰᱤ ᱢᱚᱦᱚᱡᱚᱨ ᱜᱮᱭᱟ ᱡᱮ ᱱᱚᱠᱨᱤ ᱪᱟᱹᱠᱨᱤ ᱧᱟᱢ ᱞᱟᱹᱜᱤᱫ᱾ ᱟᱵᱚ ᱡᱩᱣᱟᱹᱱ ᱜᱤᱫᱽᱨᱟᱹ ᱠᱚ ᱢᱚᱴᱟᱢᱩᱴᱤ ᱰᱷᱮᱨ ᱵᱚ ᱯᱟᱲᱦᱟᱣ ᱠᱮᱫ ᱜᱮ ᱨᱮᱦᱚᱸ, ᱢᱮᱱᱠᱷᱟᱡ ᱛᱮᱦᱮᱧ ᱟᱢᱮᱢ ᱢᱮᱱ ᱠᱮᱫ ᱞᱮᱠᱟ ᱠᱟᱹᱢᱤ ᱫᱤᱥᱚᱢ ᱠᱚ ᱪᱟᱞᱟᱜ ᱠᱟᱱᱟ ᱥᱮ ᱚᱸᱰᱮ ᱠᱷᱚᱡ ᱦᱮᱡ ᱠᱟᱛᱮ ᱯᱚᱭᱥᱟ ᱠᱟᱢᱟᱣ ᱠᱟᱛᱮ ᱡᱟᱦᱟᱱᱟᱜ ᱨᱮ ᱵᱟᱠᱚ ᱠᱷᱟᱴᱟᱣ ᱫᱟᱲᱮᱭᱟᱜ ᱠᱟᱱᱟ, ᱚᱱᱠᱟᱛᱮ ᱩᱱᱠᱩ ᱜᱷᱟᱨᱚᱸᱡᱽ ᱨᱮ ᱢᱟᱱᱮ ᱚᱵᱷᱟᱵᱽ ᱚᱱᱚᱴᱚᱱ ᱦᱮᱡ ᱤᱫᱤᱜ ᱠᱟᱱᱟ᱾ ᱛᱚ ᱚᱱᱟ ᱤᱭᱟᱹᱛᱮ ᱤᱧ ᱦᱚᱸᱧ ᱦᱩᱫᱤᱥ ᱠᱮᱫᱟ ᱡᱮ ᱤᱧ ᱥᱮᱡ ᱠᱷᱚᱡ, ᱤᱧᱟᱹᱜ ᱟᱹᱛᱩ ᱠᱷᱚᱡ ᱤᱧ ᱮᱦᱚᱵᱟ, ᱡᱮᱢᱚᱱ ᱱᱚᱣᱟ ᱧᱮᱞᱛᱮ ᱡᱮᱢᱚᱱ ᱟᱵᱚᱨᱮᱱ ᱠᱚᱲᱟ ᱠᱩᱲᱤ ᱩᱫᱽᱜᱟᱹᱣ ᱱᱟᱠᱚ ᱧᱟᱢ ᱡᱮ ᱟᱵᱚ ᱦᱚᱸ ᱢᱤᱫᱴᱮᱡ ᱵᱤᱡᱽᱱᱮᱥ ᱵᱚ ᱪᱟᱞᱟᱣ ᱫᱟᱲᱮᱭᱟᱜᱼᱟ᱾ ᱟᱨ ᱛᱮᱦᱮᱧ ᱳᱯᱮᱱ ᱥᱟᱶ ᱥᱟᱶ ᱛᱮᱜᱮ ᱢᱚᱴᱟᱢᱩᱴᱤ ᱢᱚᱡᱽ ᱦᱚᱲ ᱠᱚ ᱦᱮᱡ ᱮᱱᱟ, ᱢᱚᱡᱽ ᱡᱚᱢ ᱧᱩ ᱠᱚ ᱟᱹᱭᱠᱟᱹᱣ ᱠᱮᱫᱟ, ᱟᱨᱦᱚᱸ ᱠᱚ ᱦᱤᱡᱩᱜᱼᱟ ᱥᱮ ᱟᱨᱦᱚᱸ ᱚᱱᱠᱟ ᱜᱮ ᱚᱰᱟᱨ ᱦᱤᱡᱩᱜ ᱠᱟᱱᱟ ᱱᱤᱛ ᱦᱟᱹᱵᱤᱡ ᱛᱮ, ᱦᱤᱡᱩᱜ ᱠᱚ ᱮᱴᱟᱜ ᱮᱴᱟᱜ ᱡᱟᱹᱛ ᱠᱚ ᱱᱚᱰᱮ᱾ ᱛᱚ ᱚᱱᱟᱜᱮ ᱤᱧ ᱟᱵᱚᱨᱮᱱ ᱛᱤᱱᱟᱹᱜ ᱯᱟᱹᱴᱷᱩᱣᱟᱹ ᱜᱤᱫᱽᱨᱟᱹ ᱠᱚ ᱢᱮᱱᱟᱜ ᱠᱚᱣᱟ ᱥᱮ ᱟᱵᱚ ᱟᱹᱛᱩ ᱨᱮᱱ, ᱤᱧ ᱟᱹᱛᱩ ᱨᱮᱱ ᱜᱤᱫᱽᱨᱟᱹ ᱢᱮᱱᱟᱜ ᱠᱚᱣᱟ, ᱱᱤᱭᱟᱹᱜᱮ ᱤᱧ ᱢᱮᱛᱟᱣ ᱠᱚᱣᱟ ᱡᱮ ᱪᱟᱹᱠᱨᱤ ᱵᱟᱹᱠᱨᱤ ᱫᱚ ᱟᱹᱰᱤ ᱵᱷᱟᱜᱽᱜᱚᱣᱟᱱ ᱡᱤᱱᱤᱥ ᱠᱟᱱᱟ᱾ ᱟᱨ ᱢᱤᱫᱴᱮᱡ ᱪᱟᱹᱠᱨᱤ ᱟᱥᱟᱢ ᱥᱚᱨᱠᱟᱨ ᱥᱮ ᱵᱤᱴᱤᱥᱤ ᱥᱚᱨᱠᱟᱨᱮ ᱟᱲᱟᱜᱽ, ᱚᱱᱟᱨᱮ ᱢᱤᱫᱴᱮᱡ ᱪᱟᱹᱠᱨᱤ ᱨᱮ 1 ᱞᱟᱠᱷ ᱫᱟᱹᱵᱤᱫᱟᱨ ᱠᱚ ᱛᱟᱦᱮᱱ ᱠᱟᱱᱟ᱾ ᱟᱫᱚ ᱚᱱᱟᱨᱮ ᱟᱹᱰᱤ ᱠᱚᱢᱯᱤᱴᱤᱥᱚᱱ ᱦᱩᱭᱩᱜ ᱠᱟᱱ ᱛᱟᱵᱚᱱᱟ᱾ ᱚᱱᱟᱛᱮ ᱟᱨᱦᱚᱸ ᱜᱚᱴᱟᱣ ᱠᱟᱱᱟ ᱱᱚᱰᱮ ᱠᱩᱰᱟᱹᱢ ᱥᱮᱫ ᱨᱮ, ᱱᱚᱣᱟ ᱠᱩᱰᱟᱹᱢ ᱨᱮ ᱢᱚᱡᱽ ᱡᱟᱭᱜᱟ ᱢᱮᱱᱟᱜᱼᱟ, ᱚᱸᱰᱮ ᱥᱩᱠᱨᱤ ᱯᱷᱟᱨᱢ, ᱥᱩᱠᱨᱤ ᱟᱹᱥᱩᱞ ᱜᱚᱴᱟᱣ ᱠᱟᱱᱟ, ᱥᱮ ᱥᱤᱢ ᱟᱹᱥᱩᱞ ᱜᱚᱴᱟᱣ ᱠᱟᱱᱟ, ᱥᱮ ᱜᱮᱰᱮ ᱟᱹᱥᱩᱞ ᱜᱚᱴᱟᱣ ᱠᱟᱱᱟ᱾ ᱡᱚᱛᱚ ᱜᱟᱰᱟ ᱦᱚᱸ ᱥᱩᱨ ᱜᱮᱭᱟ, ᱫᱟᱜ ᱠᱚᱦᱚᱸ ᱱᱚᱰᱮ ᱯᱩᱠᱷᱨᱤ ᱵᱮᱱᱟᱜ ᱠᱟᱱᱟ᱾ ᱛᱚ ᱱᱤᱭᱟᱹᱜᱮ ᱤᱧ ᱥᱮᱫ ᱠᱷᱚᱱ ᱱᱮᱦᱚᱨᱤᱧ ᱫᱚᱦᱚᱭᱟ ᱟᱯᱮ ᱴᱷᱮᱡ ᱡᱮ ᱡᱩᱫᱤ ᱡᱟᱦᱟᱸᱭ ᱚᱱᱠᱟ ᱵᱤᱡᱽᱱᱮᱥ ᱟᱭᱰᱤᱭᱟ ᱡᱩᱫᱤ ᱵᱟᱯᱮ ᱧᱟᱢᱮᱫ ᱠᱟᱱ ᱠᱷᱟᱡ, ᱠᱚᱢ ᱯᱚᱭᱥᱟ ᱛᱮ ᱪᱮᱫ ᱠᱚ ᱵᱤᱡᱽᱱᱮᱥ ᱦᱩᱭᱩᱜᱼᱟ, ᱟᱞᱮ ᱠᱚ ᱢᱮᱱᱟᱜ ᱞᱮᱭᱟ ᱥᱮ ᱟᱞᱮ ᱠᱚᱞᱮ ᱞᱟᱹᱭ ᱫᱟᱲᱮᱭᱟᱯᱮᱭᱟ, ᱛᱷᱚᱲᱟ ᱞᱮ ᱪᱮᱫ ᱫᱟᱲᱮᱭᱟᱯᱮᱭᱟ᱾ ᱱᱤᱭᱟᱹᱜᱮ᱾